ᱦᱟᱭ ᱯᱷᱨᱮᱱᱰᱥ, ᱥᱮᱛᱟᱜ ᱡᱚᱦᱟᱨ᱾ ᱛᱮᱦᱮᱧ ᱫᱚ ᱟᱭᱢᱟ ᱫᱤᱱ ᱯᱚᱨ, ᱢᱟᱱᱮ, ᱛᱮᱦᱮᱧ ᱫᱚ ᱵᱞᱚᱜ ᱵᱷᱤᱰᱤᱭᱳᱧ ᱟᱨᱟᱢᱵᱚᱭᱮᱫᱟ᱾ ᱵᱟᱹᱧ ᱤᱭᱟᱹᱣ ᱠᱟᱫᱟ, ᱟᱭᱢᱟ ᱫᱤᱱ ᱠᱷᱚᱱ ᱵᱚᱱᱫᱚ ᱛᱟᱦᱮᱸ ᱠᱟᱱᱟ᱾ ᱟᱫᱚ ᱛᱮᱦᱮᱧ ᱥᱩᱨᱩᱵᱟᱫ ᱫᱟ ᱥᱚᱠᱟᱞ ᱥᱚᱠᱟᱞ᱾ ᱟᱫᱚ ᱵᱟᱹᱧ ᱠᱚᱨᱟᱣᱮᱫ ᱛᱟᱦᱮᱱᱟ ᱵᱞᱚᱜ ᱵᱷᱤᱰᱤᱭᱳ ᱫᱚ, ᱛᱚᱧ ᱠᱚᱨᱟᱣ ᱮᱫᱟ᱾ ᱟᱫᱚ ᱪᱮᱫ ᱞᱮᱠᱟ ᱦᱮᱱᱟᱜ ᱵᱟᱲᱟ ᱯᱮᱭᱟ ᱟᱯᱮ ᱡᱚᱛᱚ ᱦᱚᱲ ᱠᱚᱜᱮ? ᱟᱥᱟ ᱠᱚᱨᱮ ᱢᱚᱡᱽ ᱜᱮ ᱦᱮᱱᱟᱜ ᱯᱮᱭᱟ ᱟᱨ ᱢᱚᱡᱽ ᱛᱮᱜᱮ ᱛᱟᱦᱮᱱ ᱛᱟᱵᱚᱱ ᱯᱮ᱾ ᱤᱧ ᱦᱚᱸ ᱢᱤᱱᱟᱹᱧ ᱜᱮᱭᱟ ᱢᱚᱡᱽ ᱫᱚ ᱢᱚᱡᱽ, ᱛᱷᱚᱲᱟ ᱛᱷᱚᱲᱟ᱾ ᱟᱨ ᱛᱮᱦᱮᱧ ᱫᱚ ᱱᱚᱜᱼᱚᱭ ᱠᱩᱰᱤ ᱠᱚ ᱱᱤᱭᱟᱹ ᱪᱟᱞᱟᱜ ᱦᱩᱭᱩᱜ ᱠᱟᱱᱟ ᱦᱟᱱᱛᱮ ᱠᱚᱵᱚᱨ ᱴᱟᱺᱰᱤ ᱥᱮᱫ᱾ ᱦᱟᱯᱲᱟᱢ ᱯᱚᱨᱚᱵᱽ ᱛᱤᱭᱟᱹᱜᱚᱜ ᱠᱟᱱᱟ ᱛᱚ, ᱚᱱᱟᱛᱮ ᱥᱟᱯᱷᱟᱭ ᱦᱩᱭᱩᱜᱼᱟ ᱵᱚᱞᱮ, ᱟᱫᱚ ᱚᱸᱰᱮ ᱜᱮ ᱪᱟᱞᱟᱜ ᱦᱩᱭᱩᱜ ᱠᱟᱱᱟ᱾ ᱟᱨ ᱩᱱᱠᱤᱱ ᱵᱟᱨ ᱦᱚᱲ, ᱩᱱᱤ ᱫᱚᱭ ᱫᱤᱯᱤᱞ ᱠᱟᱫᱟ᱾ ᱟᱨ ᱦᱟᱱᱛᱮ ᱥᱟᱰᱜᱮ ᱦᱮᱱᱟᱭᱟ, ᱩᱱᱤ ᱫᱚ ᱛᱟᱭᱱᱚᱢ ᱠᱟᱱᱟ, ᱛᱟᱭᱱᱚᱢ ᱥᱮᱫ ᱨᱮ ᱢᱮᱱᱟᱭᱟ᱾ ᱫᱤᱯᱤᱞ ᱠᱟᱜ ᱟᱹᱧ ᱞᱩᱵᱩᱜ, ᱞᱩᱵᱩᱜ᱾ ᱞᱩᱵᱩᱜ ᱮ ᱫᱤᱯᱤᱞ ᱠᱟᱫᱟ ᱩᱱᱤ ᱫᱚ᱾ ᱦᱟᱢᱟᱞ ᱠᱟᱱᱟ᱾ ᱞᱩᱵᱩᱜ ᱮ ᱫᱤᱯᱤᱞ ᱠᱟᱫᱟ᱾ ᱟᱫᱚ ᱫᱟᱜ, ᱩᱱᱤ ᱫᱚ ᱫᱟᱜ ᱤᱫᱤᱭᱮᱫᱟ᱾ ᱩᱱᱤ ᱫᱚ ᱫᱟᱜ ᱤᱫᱤᱭᱮᱫᱟ᱾ ᱦᱮᱡ ᱮᱱᱟᱞᱮ ᱱᱚᱸᱰᱮ ᱠᱚᱵᱚᱨ ᱴᱟᱺᱰᱤ᱾ ᱩᱱᱠᱩ ᱠᱚ ᱥᱟᱯᱷᱟᱭᱮᱫᱟ, ᱩᱱᱠᱩ ᱥᱟᱯᱷᱟ ᱠᱚ ᱫᱷᱩᱨᱟᱹᱣ ᱠᱟᱱᱟ᱾ ᱟᱨ ᱚᱸᱰᱮ ᱫᱚ ᱦᱟᱹᱱᱤ ᱦᱟᱸᱰᱮ᱾ ᱴᱷᱤᱠ ᱜᱮᱭᱟ, ᱞᱟᱦᱟ ᱥᱮᱫ ᱠᱷᱚᱱ ᱤᱧ ᱩᱫᱩᱜ ᱟᱯᱮ ᱠᱟᱱᱟ᱾ ᱱᱚᱜᱼᱚ ᱱᱟ ᱠᱟᱱᱟ, ᱱᱚᱜᱼᱚ ᱱᱟ᱾ ᱱᱚᱜᱼᱚᱭ ᱜᱟᱡᱟᱲ ᱴᱷᱟᱹᱵᱟᱹᱭ ᱵᱟᱹᱨᱱᱤ ᱫᱟᱨᱮ᱾ ᱟᱫᱚ ᱩᱱᱠᱩ ᱫᱚᱠᱚ ᱥᱟᱯᱷᱟ ᱠᱟᱫᱟ ᱠᱚ, ᱦᱟᱱᱟ ᱠᱚᱨᱮ ᱩᱱᱠᱩ ᱠᱚ ᱥᱟᱯᱷᱟᱭᱮᱫᱟ᱾ ᱱᱤᱭᱟᱹᱴᱟᱜ ᱠᱟᱱᱟ, ᱪᱮᱫ ᱞᱮᱠᱟ ᱜᱟᱡᱟᱲ ᱠᱟᱱᱟ, ᱵᱟᱹᱨᱱᱤ ᱫᱟᱨᱮ ᱪᱮᱫ ᱠᱚ᱾ ᱩᱱᱠᱩ᱾ ᱯᱤᱛᱚᱢ᱾ ᱦᱟᱭ᱾ ᱟᱹᱰᱤ ᱠᱟᱹᱢᱤ ᱦᱩᱭᱩᱜᱚᱜ ᱠᱟᱱᱟ, ᱜᱟᱡᱟᱲ ᱠᱟᱱᱟ᱾ ᱴᱷᱤᱠ ᱜᱮᱭᱟ᱾ ᱱᱚᱰᱮ ᱞᱟᱦᱟ ᱥᱟᱹᱛ ᱞᱮ᱾ ᱠᱚᱵᱚᱨ ᱪᱮᱫᱠᱟ ᱜᱟᱡᱟᱲ ᱠᱟᱱ ᱛᱟᱞᱮᱭᱟ ᱱᱚᱜᱼᱚᱭ᱾ ᱪᱮᱫᱠᱟ ᱜᱟᱡᱟᱲ, ᱥᱤᱛᱩᱝ ᱫᱚ ᱟᱹᱰᱤ ᱟᱸᱴ ᱛᱚ, ᱪᱮᱫᱠᱟ ᱧᱮᱞᱚᱜ ᱠᱟᱱᱟ ᱛᱚ ᱚᱱᱟᱛᱮ᱾ ᱟᱹᱰᱤ ᱟᱸᱴ ᱜᱟᱡᱟᱲ ᱠᱟᱱᱟ ᱱᱚᱜᱼᱚᱭ, ᱟᱫᱚ ᱱᱚᱜᱼᱚᱭ ᱞᱟ ᱮᱦᱚᱵ ᱮᱱᱟᱭ, ᱥᱟᱹᱨᱫᱤᱭᱮᱱᱟᱭ᱾ ᱢᱟᱜ ᱥᱟᱯᱷᱟᱭᱟᱞᱮ ᱱᱤᱭᱟᱹ ᱴᱤᱝ᱾ ᱵᱟᱹᱨᱱᱤ ᱢᱮᱱᱟᱜᱼᱟ ᱟᱨ ᱚᱱᱟ ᱠᱩᱸᱥ ᱫᱟᱨᱮ ᱠᱟᱱᱟ, ᱦᱟᱝ? ᱠᱩᱸᱥ ᱠᱚ ᱢᱮᱛᱟᱜᱼᱟ, ᱦᱟᱝ? ᱚᱱᱟ ᱢᱮᱱᱟᱜᱼᱟ ᱟᱹᱰᱤ ᱡᱟᱹᱥᱛᱤ᱾ ᱟᱫᱚ ᱱᱩᱠᱩ ᱫᱚᱠᱚ ᱱᱚᱜᱼᱚᱭ ᱠᱚ ᱥᱟᱯᱷᱟ ᱧᱚᱜ ᱟᱠᱟᱜᱼᱟ, ᱦᱟᱱᱛᱮ ᱫᱚᱠᱚ ᱥᱟᱯᱷᱟ ᱧᱚᱜ ᱠᱮᱫᱟ ᱚᱱᱠᱟᱛᱮ ᱡᱚᱛᱚ᱾ ᱢᱟᱱᱮ, ᱵᱟᱹᱫᱽ ᱟᱹᱰᱤ ᱠᱚᱢ ᱦᱚᱲ ᱜᱮ ᱵᱟᱠᱚ ᱥᱟᱯᱷᱟ ᱟᱠᱟᱜᱼᱟ᱾ ᱢᱟᱱᱮ ᱦᱟᱸᱰᱮ ᱤᱧ ᱛᱮᱧᱟᱝ ᱩᱱᱤ ᱫᱚᱭ ᱚᱸᱰᱮ ᱵᱟᱹᱱᱩᱜᱼᱟ, ᱜᱚᱲᱚᱣᱟᱭ ᱠᱟᱱᱟ᱾ ᱦᱤᱡᱩᱜᱼᱟ ᱩᱱᱤ ᱦᱚᱸ᱾ ᱮ, ᱠᱩᱨᱩᱥ ᱢᱟ ᱵᱟᱺᱰᱤᱭᱮᱱ ᱱᱤᱭᱟᱹ ᱵᱟᱨ ᱦᱚᱸ᱾ ᱱᱤᱛᱚᱜ ᱜᱮ ᱫᱟᱠᱟ ᱞᱮ ᱡᱚᱢ ᱠᱮᱫᱟ᱾ ᱫᱟᱠᱟ ᱡᱚᱢ ᱠᱟᱛᱮ ᱟᱫᱚ ᱜᱤᱛᱤᱡᱚᱜ ᱦᱩᱭᱩᱜᱼᱟ᱾ ᱪᱟᱞᱟᱣ ᱞᱮᱱᱟ ᱮᱱᱟᱱ ᱢᱟ ᱥᱟᱯᱷᱟ, ᱚᱸᱰᱮ ᱠᱷᱚᱡ ᱞᱮ ᱦᱮᱡ ᱮᱱᱟ᱾ ᱟᱫᱚ ᱦᱮᱡ ᱫᱚ ᱛᱚᱠᱷᱚᱱ ᱵᱟᱹᱧ ᱵᱷᱤᱰᱤᱭᱳ ᱫᱟᱲᱮᱭᱟᱫᱟ᱾ ᱟᱫᱚ ᱱᱤᱛᱚᱜ ᱤᱧ ᱠᱚᱨᱟᱣ ᱠᱟᱫᱟ᱾ ᱮᱱᱟᱱᱟᱜ ᱵᱟᱹᱧ ᱩᱫᱩᱜ ᱫᱟᱲᱮᱭᱟᱜ ᱯᱮ, ᱢᱟᱱᱮ ᱦᱮᱡ ᱠᱟᱛᱮ᱾ ᱟᱫᱚ ᱩᱱᱠᱤᱱ ᱫᱚᱠᱤᱱ ᱜᱤᱛᱤᱡ ᱮᱱᱟ, ᱵᱟᱹᱵᱩᱭ ᱢᱩᱢᱩᱭᱫᱟ ᱟᱨ ᱤᱧ ᱫᱚᱧ ᱫᱩᱲᱩᱵ ᱠᱟᱱᱟ᱾ ᱟᱫᱚ ᱴᱷᱤᱠ ᱜᱮᱭᱟ, ᱚᱠᱟ ᱦᱤᱞᱳᱜ ᱱᱟᱦᱟᱜ ᱯᱚᱨᱚᱵᱽ ᱦᱩᱭᱩᱜᱼᱟ, ᱛᱟᱨ ᱱᱟᱦᱟᱜ ᱤᱧ ᱩᱫᱩᱜ ᱟᱯᱮ ᱠᱟᱱᱟ ᱛᱟᱨᱯᱚᱨᱮ᱾ ᱟᱨ ᱴᱷᱤᱠ ᱜᱮᱭᱟ, ᱤᱱᱟᱹ ᱢᱮᱱ ᱠᱟᱛᱮ ᱜᱮ ᱟᱹᱰᱤ ᱞᱟᱹᱴᱩ ᱫᱚ ᱵᱟᱹᱧ ᱞᱟᱹᱴᱩᱭᱟ, ᱠᱟᱹᱴᱤᱡ ᱢᱮᱱ ᱠᱟᱛᱮ ᱜᱤᱧ ᱤᱭᱟᱹᱭᱮᱫᱟ᱾ ᱟᱨ ᱡᱚᱛᱚ ᱦᱚᱲ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱚᱸᱜᱮ ᱨᱮ ᱛᱟᱦᱮᱱ ᱯᱮ᱾ ᱤᱱᱟᱹ ᱢᱮᱱ ᱠᱟᱛᱮ ᱜᱤᱧ ᱢᱩᱪᱟᱹᱫ ᱮᱫᱟ᱾ ᱢᱟ ᱛᱚᱵᱮ ᱛᱮᱦᱮᱧᱟᱜ ᱫᱚ ᱱᱚᱰᱮ ᱜᱮ, ᱴᱟᱴᱟ᱾ ᱦᱟᱹᱱᱤ ᱵᱟᱹᱵᱩ ᱦᱚᱸᱭ ᱡᱟᱹᱯᱤᱫ ᱠᱮᱫᱟ᱾ ᱤᱧ ᱜᱩᱲᱫᱟᱹᱣ ᱵᱟᱲᱟᱭ ᱠᱟᱱᱟ᱾ ᱯᱟᱹᱴᱤ ᱠᱟᱫᱮᱭᱟ ᱠᱚ ᱛᱮᱦᱮᱧ ᱯᱮᱭᱟ, ᱵᱟᱨᱭᱟ ᱡᱟᱸᱜᱟ ᱨᱮ, ᱢᱤᱫᱴᱮᱡ ᱛᱤ ᱨᱮ, ᱯᱮᱭᱟ ᱠᱚ ᱯᱟᱹᱴᱤ ᱠᱟᱫᱮᱭᱟ᱾ ᱚᱱᱟ ᱤᱭᱟᱹᱛᱮ ᱵᱟᱭ ᱜᱟᱛᱮᱜ ᱠᱟᱱᱟ᱾ ᱟᱫᱚ ᱱᱤᱛᱚᱜ ᱛᱷᱚᱲᱟ ᱢᱚᱡᱽ ᱧᱚᱜ ᱟᱹᱭᱠᱟᱹᱣ ᱮᱫᱟ, ᱨᱟᱱ ᱠᱚᱭ ᱡᱚᱢ ᱠᱟᱫᱟ᱾ ᱴᱷᱤᱠ ᱜᱮᱭᱟ ᱛᱚᱵᱮ, ᱢᱟ ᱛᱚᱵᱮ ᱤᱱᱠᱟ ᱜᱮ, ᱟᱨ ᱥᱚᱸᱜᱮ ᱨᱮ ᱛᱟᱦᱮᱱ ᱛᱟᱵᱚᱱ ᱯᱮ ᱡᱚᱛᱚ ᱦᱚᱲ᱾ ᱴᱟᱴᱟ, ᱵᱟᱭ ᱵᱟᱭ᱾